ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱛᱮᱦᱮᱧᱟᱜ ᱠᱟᱛᱷᱟ ᱟᱹᱜᱩ ᱠᱟᱛᱮ ᱜᱮ ᱛᱮᱦᱮᱧ ᱫᱚᱧ ᱥᱮᱴᱮᱨ ᱟᱠᱟᱱ ᱛᱟᱵᱚᱱᱟ᱾ ᱢᱟ ᱮᱱᱠᱷᱟᱱ ᱚᱱᱟ ᱫᱚ ᱢᱩᱪᱟᱹᱫ ᱦᱟᱹᱵᱤᱡ ᱵᱚᱱ ᱟᱸᱡᱚᱢ ᱥᱟᱹᱨᱤ ᱠᱟᱜ ᱢᱟ᱾ ᱛᱮᱦᱮᱧᱟᱜ ᱠᱟᱛᱷᱟ, ᱡᱤᱭᱚᱱ ᱨᱮ ᱡᱩᱫᱤ ᱠᱷᱩᱥᱤ ᱛᱟᱦᱮᱱ ᱥᱟᱱᱟᱭᱮᱫ ᱢᱮᱠᱷᱟᱱ ᱟᱨ ᱩᱛᱱᱟᱹᱣ ᱥᱟᱱᱟᱭᱮᱫ ᱢᱮᱠᱷᱟᱱ, ᱮᱴᱟᱜ ᱦᱚᱲᱟᱜ ᱯᱷᱟᱞᱛᱩ ᱠᱟᱛᱷᱟ ᱟᱞᱚᱢ ᱟᱸᱡᱚᱢᱟ᱾ ᱱᱟᱦᱟᱜ ᱫᱚ ᱥᱟᱹᱨᱤᱭᱟᱜ ᱫᱚ ᱠᱚᱢ, ᱮᱲᱮᱭᱟᱜ ᱜᱮ ᱵᱟᱹᱲᱛᱤ ᱫᱚᱠᱚ ᱯᱟᱹᱛᱭᱟᱹᱣᱟᱜ ᱠᱟᱱᱟ᱾ ᱥᱟᱹᱨᱤᱭᱟᱜ ᱨᱮᱦᱚᱸ ᱟᱨ ᱮᱲᱮᱭᱟᱜ ᱨᱮᱦᱚᱸ ᱫᱩᱞᱟᱹᱲ ᱛᱚᱯᱟᱜ ᱞᱟᱹᱜᱤᱫ ᱛᱮᱫᱚ ᱢᱤᱫ ᱵᱟᱹᱲᱤᱡ ᱥᱚᱱᱫᱮᱦᱚ ᱜᱮ ᱟᱹᱰᱤ᱾ ᱵᱟᱹᱲᱤᱡ ᱦᱚᱲᱟᱜ ᱢᱤᱫ ᱱᱟᱯᱟᱭ ᱦᱚᱸ ᱱᱚᱣᱟ ᱠᱟᱱᱟ, ᱱᱟᱯᱟᱭ ᱦᱚᱪᱚ ᱞᱟᱹᱜᱤᱫ ᱛᱮᱫᱚ ᱵᱟᱠᱚ ᱩᱫᱩᱜᱚᱜᱼᱟ᱾ ᱥᱟᱹᱨᱤ ᱰᱟᱦᱟᱨ ᱛᱮ ᱛᱟᱲᱟᱢ ᱠᱟᱛᱮ ᱠᱷᱟᱹᱴᱩᱣᱟᱹ ᱨᱮᱱᱟᱜ ᱠᱩᱲᱟᱹᱭ ᱫᱚ ᱧᱟᱢᱚᱜ ᱜᱮᱭᱟ᱾ ᱛᱤᱥ ᱨᱮᱦᱚᱸ ᱟᱢᱛᱮ ᱦᱩᱰᱤᱧ ᱫᱚ ᱟᱞᱚᱢ ᱢᱚᱱᱮᱜᱼᱟ᱾ ᱡᱟᱦᱟᱸᱭ ᱠᱚᱠᱚ ᱡᱤᱛᱠᱟᱹᱨ ᱟᱠᱟᱱᱟ, ᱩᱱᱠᱩ ᱦᱚᱸ ᱟᱢ ᱞᱮᱠᱟᱱ ᱦᱚᱲ ᱜᱮᱠᱚ ᱛᱟᱦᱮᱸ ᱠᱟᱱᱟ᱾ ᱮ ᱛᱟᱲᱟᱢ ᱦᱚᱲ, ᱦᱚᱥᱞᱟ ᱫᱚ ᱟᱞᱚᱢ ᱟᱫ ᱛᱟᱢᱟ᱾ ᱚᱠᱟᱨᱮ ᱦᱟᱹᱥᱩ ᱢᱮᱱᱟᱜᱼᱟ, ᱚᱸᱰᱮ ᱜᱮ ᱨᱟᱱ ᱦᱚᱸ ᱢᱮᱱᱟᱜᱼᱟ᱾ ᱮᱴᱠᱮᱴᱚᱬᱮ ᱫᱚ ᱡᱤᱣᱤᱫ ᱦᱚᱲ ᱴᱷᱮᱱ ᱜᱮ ᱥᱟᱢᱟᱝᱚᱜᱼᱟ᱾ ᱜᱚᱡ ᱦᱚᱲ ᱞᱟᱹᱜᱤᱫ ᱛᱮᱢᱟ ᱥᱟᱱᱟᱢ ᱦᱚᱲ ᱜᱮ ᱦᱚᱨ ᱠᱚ ᱟᱲᱟᱜᱟ᱾ ᱡᱮᱠᱷᱚᱱ ᱜᱮ ᱫᱩᱱᱤᱭᱟᱹᱭ ᱢᱮᱱᱟ ᱪᱮᱫ ᱦᱚᱸ ᱵᱟᱹᱱᱩᱜᱼᱟ, ᱚᱱᱟ ᱜᱮ ᱱᱟᱯᱟᱭ ᱚᱠᱛᱚ ᱫᱚ ᱦᱩᱭᱩᱜᱼᱟ ᱡᱟᱦᱟᱱ ᱧᱮᱞ ᱩᱫᱩᱜ ᱦᱚᱪᱚ ᱞᱟᱹᱜᱤᱫ ᱛᱮᱫᱚ᱾ ᱡᱤᱭᱚᱱ ᱨᱮ ᱡᱟᱦᱟᱸ ᱞᱮᱠᱟᱱ ᱮᱴᱠᱮᱴᱚᱬᱮ ᱜᱮ ᱥᱮᱴᱮᱨ ᱦᱚᱪᱚᱣᱟᱱ ᱥᱮ, ᱥᱟᱱᱛᱚᱢ ᱛᱟᱦᱮᱱ ᱠᱷᱟᱱ ᱚᱱᱟ ᱨᱮᱱᱟᱜ ᱥᱚᱞᱦᱮ ᱛᱮᱱᱟᱜ ᱫᱚᱢ ᱧᱟᱢ ᱜᱮᱭᱟ᱾ ᱱᱟᱯᱟᱭ ᱯᱩᱛᱷᱤ ᱯᱟᱲᱦᱟᱣ ᱨᱮᱱᱟᱜ ᱯᱟᱹᱨᱠᱟᱹᱣ ᱮᱢ ᱫᱚᱦᱚ ᱞᱮᱠᱷᱟᱱ ᱱᱟᱯᱟᱭ ᱠᱟᱛᱷᱟ ᱦᱚᱸ ᱞᱟᱹᱭ ᱦᱚᱸ ᱯᱟᱹᱨᱠᱟᱹᱣ ᱮᱢ ᱫᱚᱦᱚᱭᱟ᱾ ᱟᱫᱚ ᱚᱠᱚᱭ ᱛᱟᱺᱜᱤ ᱨᱮᱦᱚᱸ ᱵᱟᱹᱧ ᱛᱟᱦᱮᱱᱟ᱾ ᱟᱫᱚ ᱚᱠᱚᱭ ᱛᱟᱺᱜᱤ ᱨᱮᱦᱚᱸ ᱵᱟᱹᱧ ᱛᱟᱦᱮᱸ ᱞᱮᱱᱟ᱾ ᱤᱧ ᱠᱟᱹᱱᱟᱹᱧ, ᱤᱧ ᱠᱟᱱ ᱜᱤᱭᱟᱹᱧ, ᱟᱨ ᱡᱟᱦᱟᱸᱧ ᱠᱚᱨᱟᱣ ᱮᱫᱟ ᱤᱧ ᱞᱟᱹᱜᱤᱫ ᱛᱮᱜᱮ᱾ ᱱᱟᱦᱟᱜ ᱡᱩᱜᱽ ᱨᱮᱫᱚ ᱢᱟᱹᱱᱢᱤ ᱪᱟᱞᱟᱣ ᱛᱟᱭᱚᱢ ᱜᱮ ᱢᱟᱹᱱᱢᱤᱭᱟᱜ ᱜᱚᱱᱚᱝ ᱫᱚᱠᱚ ᱵᱩᱡᱽ ᱧᱟᱢᱟ᱾ ᱥᱟᱱᱟᱢ ᱦᱚᱲ ᱵᱚ ᱵᱟᱹᱲᱤᱡ ᱫᱚᱠᱚ ᱵᱟᱝ ᱠᱟᱱᱟ᱾ ᱵᱟᱹᱛᱤ ᱫᱚ ᱥᱩᱱᱩᱢ ᱚᱵᱷᱟᱵ ᱛᱮᱦᱚᱸ ᱤᱲᱤᱡᱚᱜ ᱜᱮᱭᱟ, ᱩᱱᱫᱚ ᱦᱚᱭ ᱫᱚ ᱵᱟᱭ ᱫᱳᱥᱳᱜᱼᱟ᱾ ᱚᱠᱟ ᱜᱷᱟᱣ ᱠᱷᱚᱱ ᱢᱟᱭᱟᱢ ᱵᱟᱝ ᱩᱰᱩᱠᱚᱜᱼᱟ, ᱚᱱᱟ ᱫᱚ ᱢᱚᱱᱮ ᱢᱮ ᱟᱢᱨᱮᱱ ᱦᱚᱲ ᱜᱮᱠᱚ ᱮᱢ ᱟᱠᱟᱫ ᱢᱮᱭᱟ᱾ ᱡᱟᱦᱟᱸᱭ ᱮᱢ ᱠᱩᱥᱤᱭᱟᱭ ᱠᱷᱟᱱ ᱵᱷᱟᱜᱮ ᱞᱮᱠᱟ ᱜᱮ ᱠᱩᱥᱤᱭᱟᱭ ᱢᱮ, ᱦᱤᱲᱤᱧ ᱞᱮᱠᱷᱟᱱᱮᱢ ᱯᱚᱦᱟ ᱫᱟᱨᱮ ᱦᱚᱸ ᱜᱚᱥᱚᱜᱼᱟ᱾ ᱟᱢᱟᱜ ᱚᱱᱛᱚᱨ ᱨᱮᱫᱚ ᱧᱩᱛᱟᱹᱛ ᱢᱮᱱᱟᱜᱼᱟ ᱟᱨ ᱱᱚᱛᱮ ᱢᱚᱱᱫᱤᱨ ᱨᱮᱫᱚ ᱫᱮᱣᱦᱮ ᱵᱟᱹᱛᱤᱢ ᱡᱩᱞᱮᱫ ᱠᱟᱱᱟ᱾ ᱩᱱᱠᱩ ᱫᱚᱵᱚᱱ ᱦᱤᱲᱤᱧ ᱠᱮᱫ ᱠᱚᱣᱟ ᱡᱟᱦᱟᱸᱭ ᱠᱚ ᱠᱟᱹᱢᱤ ᱨᱮ ᱵᱟᱠᱚ ᱞᱟᱜᱟᱣ ᱞᱮᱱᱟ᱾ ᱩᱱᱠᱩ ᱵᱚᱱ ᱩᱭᱦᱟᱹᱨᱮᱫ ᱠᱚᱣᱟ ᱡᱟᱦᱟᱸᱭ ᱠᱚ ᱫᱤᱥᱚᱢ ᱞᱟᱹᱜᱤᱫ ᱛᱮ ᱡᱤᱣᱤ ᱠᱚ ᱟᱞᱟᱭ ᱞᱮᱫ᱾ ᱦᱤᱛᱞᱟᱹᱭ᱾ ᱦᱚᱭᱛᱮ ᱜᱩᱨᱞᱟᱹᱣ ᱠᱟᱛᱷᱟ ᱫᱚ ᱟᱞᱚᱢ ᱯᱟᱹᱛᱭᱟᱹᱣᱟᱜᱼᱟ᱾ ᱞᱟᱹᱵᱤᱫ ᱞᱩᱛᱩᱨ ᱦᱚᱲ ᱦᱚᱸ ᱱᱟᱯᱟᱭ ᱜᱟᱛᱮ ᱠᱚ ᱟᱫ ᱠᱚᱣᱟ᱾ ᱠᱚᱢ ᱠᱟᱛᱷᱟ ᱨᱚᱲ ᱦᱚᱲᱟᱜ ᱪᱩᱨᱤᱛ ᱵᱟᱰᱟᱭ ᱠᱟᱜ ᱢᱮ᱾ ᱠᱚᱢ ᱠᱟᱛᱷᱟ ᱨᱚᱲ ᱦᱚᱲ ᱫᱚ ᱫᱷᱳᱨᱡᱚ ᱫᱚᱦᱚᱣᱟᱱ ᱦᱚᱲ ᱠᱚ ᱦᱩᱭᱩᱜᱼᱟ᱾ ᱩᱱᱠᱩ ᱫᱚ ᱮᱴᱟᱜ ᱦᱚᱲᱟᱜ ᱠᱟᱛᱷᱟ ᱜᱮ ᱢᱚᱱᱮ ᱩᱨᱤᱡ ᱠᱟᱛᱮ ᱠᱚ ᱟᱸᱡᱚᱢ ᱠᱟᱜᱼᱟ ᱟᱨ ᱟᱹᱰᱤ ᱩᱭᱦᱟᱹᱨ ᱵᱟᱲᱟ ᱠᱟᱛᱮ ᱠᱚ ᱨᱚᱲ ᱨᱩᱣᱟᱹᱲᱟ᱾ ᱠᱚᱢ ᱠᱟᱛᱷᱟ ᱨᱚᱲ ᱦᱚᱲ ᱫᱚ ᱥᱚᱛ ᱦᱚᱲ ᱜᱮᱠᱚ ᱦᱩᱭᱩᱜᱼᱟ ᱟᱨ ᱩᱱᱠᱩ ᱫᱚ ᱮᱴᱟᱜ ᱦᱚᱲ ᱫᱚ ᱵᱟᱠᱚ ᱵᱮᱡᱟᱨ ᱦᱚᱪᱚ ᱠᱚᱣᱟ ᱟᱨ ᱚᱠᱚᱭ ᱦᱚᱸ ᱵᱟᱠᱚ ᱥᱟᱥᱮᱛ ᱠᱚᱣᱟ᱾ ᱠᱚᱢ ᱠᱟᱛᱷᱟ ᱨᱚᱲ ᱦᱚᱲ ᱫᱚ ᱮᱠᱞᱟ ᱛᱟᱦᱮᱱ ᱠᱚ ᱠᱩᱥᱤᱭᱟᱜᱼᱟ᱾ ᱩᱱᱠᱩ ᱫᱚ ᱱᱚᱣᱟ ᱞᱟᱹᱜᱤᱫ ᱛᱮᱜᱮ ᱮᱠᱞᱟ ᱛᱟᱦᱮᱱ ᱥᱟᱱᱟ ᱠᱚᱣᱟ ᱡᱮ ᱟᱠᱚ ᱟᱠᱚ ᱛᱮᱠᱚ ᱩᱛᱱᱟᱹᱣ ᱫᱟᱲᱮᱭᱟᱜ ᱢᱟ᱾ ᱠᱚᱢ ᱠᱟᱛᱷᱟ ᱨᱚᱲ ᱦᱚᱲ ᱫᱚ ᱵᱩᱫᱽᱫᱷᱤᱢᱟᱱ ᱦᱚᱲ ᱜᱮᱠᱚ ᱦᱩᱭᱩᱜᱼᱟ ᱟᱨ ᱩᱱᱠᱩ ᱫᱚ ᱠᱟᱹᱢᱤ ᱨᱮᱱᱟᱜ ᱠᱟᱛᱷᱟ ᱠᱚ ᱦᱚᱲ ᱠᱚ ᱟᱹᱰᱤ ᱠᱚᱢ ᱚᱠᱛᱚ ᱛᱮᱜᱮ ᱠᱚ ᱵᱩᱡᱷᱟᱹᱣ ᱫᱟᱲᱮᱭᱟᱠᱚᱣᱟ᱾ ᱠᱚᱢ ᱠᱟᱛᱷᱟ ᱨᱚᱲ ᱦᱚᱲ ᱫᱚ ᱟᱹᱛᱷᱟᱹᱣᱲᱤ ᱠᱟᱛᱷᱟ ᱨᱚᱲ ᱫᱚ ᱵᱟᱠᱚ ᱠᱩᱥᱤᱭᱟᱜᱼᱟ᱾ ᱩᱱᱠᱩ ᱫᱚ ᱟᱹᱪᱩᱨ ᱵᱤᱦᱩᱨ ᱟᱛᱮ ᱫᱚ ᱵᱟᱠᱚ ᱨᱚᱲᱟ᱾ ᱚᱠᱟ ᱠᱚ ᱢᱮᱱᱟ, ᱚᱱᱟ ᱫᱚ ᱥᱟᱢᱟᱝ ᱫᱟᱯᱨᱟᱢ ᱜᱮᱠᱚ ᱨᱚᱲᱟᱜᱼᱟ᱾ ᱠᱚᱢ ᱠᱟᱛᱷᱟ ᱨᱚᱲ ᱦᱚᱲ ᱫᱚ ᱵᱟᱠᱚ ᱱᱤᱨᱟᱥᱚᱜᱼᱟ᱾ ᱩᱱᱠᱩ ᱫᱚ ᱡᱟᱦᱟᱱ ᱠᱟᱹᱢᱤ ᱜᱮ ᱟᱫᱷᱟ ᱫᱷᱩᱨᱟᱹ ᱨᱮᱫᱚ ᱵᱟᱠᱚ ᱟᱲᱟᱜ ᱜᱤᱰᱤ ᱠᱟᱜᱼᱟ᱾ ᱫᱷᱳᱨᱡᱚ ᱥᱟᱞᱟᱜ ᱛᱮᱜᱮ ᱚᱱᱟ ᱠᱟᱹᱢᱤ ᱫᱚᱠᱚ ᱥᱩᱥᱟᱹᱨ ᱯᱩᱨᱟᱹᱣ ᱠᱟᱜᱼᱟ᱾ ᱢᱟ ᱮᱱᱠᱷᱟᱱ ᱱᱚᱣᱟ ᱦᱩᱰᱤᱧ ᱢᱟᱪᱷᱟ ᱛᱮᱦᱮᱧᱟᱜ ᱠᱟᱛᱷᱟ ᱫᱚ ᱱᱚᱰᱮ ᱜᱤᱧ ᱛᱷᱩᱛᱤ ᱢᱩᱪᱟᱹᱫ ᱠᱮᱫ ᱛᱟᱵᱚᱱᱟ᱾ ᱱᱚᱝᱠᱟᱱ ᱠᱟᱛᱷᱟ ᱠᱚᱯᱮ ᱠᱩᱥᱤᱭᱟᱛᱤᱧ ᱠᱟᱱ ᱠᱷᱟᱱ ᱫᱚ ᱞᱟᱭᱤᱠ, ᱜᱟᱛᱮ ᱠᱚᱴᱷᱮᱱ ᱥᱮᱭᱟᱨ ᱟᱨ ᱪᱮᱱᱮᱞ ᱫᱚ ᱩᱥᱟᱹᱨᱟ ᱜᱮ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱫᱚᱦᱲᱟ ᱛᱮ ᱜᱚᱰ ᱡᱚᱦᱟᱨ, ᱥᱤᱵᱤᱞ ᱫᱩᱞᱟᱹᱲᱤᱧ ᱪᱟᱞᱟᱫ ᱵᱚᱱᱟ᱾